ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ क्या नाम है आपका? ᱧᱩᱛᱩᱢ ᱞᱟᱹᱭ ᱢᱮ᱾ ᱟᱢᱟᱜ ᱧᱩᱛᱩᱢ ᱞᱟᱹᱭ ᱢᱮ᱾ ᱫᱮᱵᱤᱢᱟᱹᱭ ᱥᱚᱨᱮᱱ ᱤᱧᱟᱹᱜ ᱫᱚ ᱧᱩᱛᱩᱢ ᱫᱚ᱾ ᱟᱢᱟᱜ? ᱚᱱᱮ ᱚᱞ ᱟᱠᱟᱫ᱾ ᱧᱩᱛᱩᱢ ᱠᱩᱞᱤᱭᱮᱫ ᱢᱮ ᱠᱷᱟᱡ ᱫᱚ᱾ ᱛᱟᱹᱞᱠᱩ ᱚᱱᱮ, ᱦᱮᱢᱵᱨᱚᱢ᱾ ᱛᱟᱹᱞᱠᱩ ᱦᱮᱢᱵᱨᱚᱢ᱾ ऊ तो ᱨᱚᱲ ᱠᱚ ᱟᱸᱡᱚᱢ ᱛᱟᱢᱟ᱾ क्या मैटर है? बोला, मैं इससे पूछ लीजिए। मामला क्या है? ᱤᱧ ᱫᱚ ᱠᱷᱟᱛᱟ ᱠᱷᱩᱞᱟᱹ ᱞᱟᱹᱜᱤᱫ ᱤᱧ ᱦᱮᱡ ᱞᱮᱱᱟ ᱱᱚᱰᱮ ᱵᱮᱝᱠ ᱛᱮ ᱵᱚᱞᱮ, ᱠᱷᱟᱛᱟ ᱠᱷᱩᱞᱟᱹ᱾ ᱟᱫᱚ ᱠᱷᱟᱛᱟ ᱫᱚ ᱢᱮᱛᱟᱫᱤᱧᱟᱹ ᱠᱚ, "ᱦᱮᱸ, ᱠᱷᱩᱞᱟᱹᱜ ᱛᱟᱢᱟ, ᱢᱤᱫ ᱜᱷᱟᱹᱲᱤᱡ ᱡᱤᱨᱟᱹᱣ ᱦᱟᱛᱟᱲ ᱢᱮ᱾" ᱡᱤᱨᱟᱹᱣ ᱵᱟᱲᱟᱭᱮᱱᱟᱹᱧ, ᱛᱚᱵᱮ ᱚᱸᱰᱮ ᱠᱚ ᱦᱚᱦᱚ ᱟᱫᱮᱨ ᱠᱮᱫ ᱞᱤᱧᱟᱹ ᱟᱹᱞᱤᱧ ᱫᱚ᱾ ᱚᱸᱰᱮ ᱪᱮᱫ ᱠᱚ ᱪᱤᱠᱟ ᱠᱮᱫᱟ, ᱚᱸᱰᱮ ᱯᱮᱱ ᱠᱟᱨᱰ, ᱟᱫᱷᱟᱨ ᱠᱟᱨᱰ ᱠᱚ ᱠᱚᱭ ᱠᱮᱫ ᱞᱤᱧᱟᱹ, ᱟᱨ ᱚᱸᱰᱮ ᱦᱟᱯᱮ ᱦᱟᱯᱮ ᱛᱮᱠᱚ ᱫᱚᱥᱠᱚᱛ ᱦᱚᱪᱚᱭᱮᱫᱮᱭᱟ ᱱᱩᱭ᱾ ᱟᱨ ᱤᱧ ᱢᱟ ᱠᱷᱟᱛᱟ ᱜᱮ ᱵᱟᱹᱧ ᱠᱷᱩᱞᱟᱹᱣ ᱟᱠᱟᱫ, ᱠᱷᱟᱛᱟ ᱠᱷᱩᱞᱟᱹᱧ ᱦᱮᱡ ᱞᱮᱱᱟ᱾ ᱛᱚ ᱱᱩᱭ ᱠᱚ ᱫᱚᱥᱠᱚᱛ ᱦᱚᱪᱚᱭᱮᱫᱮ ᱠᱟᱱᱟ, ᱪᱮᱫ ᱨᱮᱱᱟᱜ ᱪᱮᱫ ᱨᱮᱭᱟᱜ ᱵᱟᱝ ᱠᱚ ᱫᱚᱥᱠᱚᱛ ᱦᱚᱪᱚᱭᱮᱫᱮ ᱠᱟᱱᱟ᱾ ᱟᱨ ᱫᱚᱥᱠᱚᱛ ᱵᱟᱲᱟ ᱦᱚᱪᱚ ᱠᱮᱫᱮᱭᱟ ᱠᱚ᱾ ᱟᱫᱚ ᱤᱧ ᱫᱚᱧ ᱢᱮᱱᱫᱟ, ᱚᱸᱰᱮ ᱜᱮ ᱦᱟᱸᱜ ᱯᱟᱥᱵᱩᱠ ᱫᱚ ᱡᱟᱹᱱᱤᱡ ᱤᱧ ᱧᱟᱢᱟ, ᱚᱸᱰᱮ ᱜᱮ ᱵᱚᱞᱮ, ᱚᱱᱟ ᱤᱭᱟᱹ ᱛᱮᱠᱚ ᱦᱚᱦᱚ ᱟᱫᱮᱨ ᱠᱮᱫ ᱞᱤᱧᱟᱹ᱾ ᱟᱨ ᱛᱟᱦᱟᱸ ᱢᱟ ᱚᱸᱰᱮ ᱢᱟ ᱯᱟᱥᱵᱩᱠ ᱢᱟ ᱵᱟᱠᱚ ᱮᱢᱚᱜ ᱠᱟᱱ, ᱦᱟᱱᱮ ᱠᱚ ᱫᱚᱥᱠᱚᱛ ᱦᱚᱪᱚᱭᱮᱫᱮ ᱠᱟᱱᱟ ᱱᱩᱭ᱾ ᱟᱨ ᱠᱚ ᱢᱮᱱᱫᱟ, 4 ᱥᱟᱞ ᱵᱟᱫᱽ ᱵᱚᱞᱮ ᱟᱢ ᱯᱚᱭᱥᱟᱢ ᱧᱟᱢᱟ, ᱟᱨ ᱚᱸᱰᱮ ᱵᱚᱞᱮ 2 ᱞᱟᱠᱷ ᱴᱟᱠᱟ ᱠᱟᱛᱮ ᱢᱟᱹᱦᱱᱟᱹ ᱨᱮ ᱤᱭᱟᱹᱜ ᱛᱟᱢᱟ, ᱥᱟᱞ ᱨᱮ᱾ ᱟᱫᱚ ᱤᱧ ᱫᱚ ᱜᱚᱨᱤᱵᱽ ᱦᱚᱲ ᱠᱟᱹᱱᱟᱹᱧ, ᱚᱠᱟᱨᱤᱧ ᱧᱟᱢᱟ 2 ᱞᱟᱠᱷ ᱴᱟᱠᱟ ᱥᱟᱞ ᱨᱮ? ᱱᱤᱛᱚᱜ ᱡᱚᱢᱟᱜ ᱵᱟᱹᱱᱩᱜ ᱛᱟᱞᱮᱭᱟ, ᱚᱲᱟᱜ ᱫᱩᱣᱟᱹᱨ ᱵᱟᱹᱱᱩᱜ ᱛᱟᱞᱮᱭᱟ᱾ ᱟᱫᱚ ᱪᱮᱫ ᱛᱮ ᱤᱧ ᱫᱚᱧ ᱪᱤᱠᱟᱹᱭᱟ? ᱪᱮᱫ ᱤᱧ ᱪᱤᱠᱟᱹᱭᱟ? ᱱᱟᱪᱟᱨ ᱦᱚᱲ᱾ ᱟᱨ ᱱᱚᱸᱰᱮ ᱠᱚ ᱞᱩᱴᱟᱹᱣ ᱠᱟᱱᱟ, ᱵᱮᱝᱠ ᱨᱮᱦᱚᱸ ᱴᱟᱠᱟ ᱠᱚ ᱞᱩᱴᱟᱹᱣ ᱠᱟᱱᱟ ᱵᱚᱞᱮ᱾ ᱤᱧ ᱫᱚ ᱠᱷᱟᱛᱟ ᱠᱷᱩᱞᱟᱹᱧ ᱦᱮᱡ ᱟᱠᱟᱱᱟ, ᱪᱮᱫᱟᱜ ᱵᱚᱞᱮ ᱮᱴᱟᱜ ᱥᱮᱫ ᱫᱚᱠᱚ ᱞᱟᱹᱠᱤᱨᱮᱫ ᱞᱤᱧᱟᱹ ᱵᱚᱞᱮ ᱟᱹᱞᱤᱧ ᱫᱚ᱾ ᱦᱚᱲ ᱦᱚᱯᱚᱱ ᱮᱲᱮ ᱵᱷᱩᱲᱩᱡ ᱨᱮᱭᱟᱜ ᱠᱟᱹᱢᱤ ᱦᱚᱨᱟ ᱫᱚ ᱦᱟᱱᱮ ᱛᱤᱥ ᱵᱤᱫᱟᱹᱞ ᱨᱮ ᱮᱦᱚᱵ ᱟᱠᱟᱱ, ᱱᱤᱛᱚᱜ ᱦᱚᱸ ᱞᱮᱛᱟᱲ ᱪᱟᱞᱟᱣ ᱤᱫᱤᱜ ᱠᱟᱱᱟ᱾ ᱮᱠᱮᱱ ᱵᱟᱪᱷᱟᱣ ᱵᱟᱪᱷᱟᱣ ᱠᱟᱛᱮ ᱟᱹᱫᱤᱵᱟᱹᱥᱤ ᱦᱚᱲ ᱦᱚᱯᱚᱱ ᱜᱮ ᱪᱮᱫᱟᱜ? ᱡᱷᱟᱲᱠᱷᱚᱸᱰ ᱯᱚᱱᱚᱛ ᱜᱳᱰᱰᱟ ᱡᱮᱞᱟ ᱞᱟᱞᱢᱟᱹᱴᱤᱭᱟᱹ ᱛᱷᱟᱱᱟ ᱟᱣᱛᱟ ᱨᱮᱭᱟᱜ ᱵᱚᱥᱰᱤᱦᱟ ᱟᱛᱳ ᱨᱮᱭᱟᱜ ᱜᱷᱚᱴᱚᱱᱟ᱾ ᱚᱱᱟ ᱟᱛᱳ ᱨᱮᱱ ᱛᱚᱞᱜᱩ ᱦᱮᱢᱵᱨᱚᱢ ᱟᱨ ᱟᱭᱤᱡ ᱚᱲᱟᱜ ᱮᱨᱟ ᱫᱮᱵᱤᱢᱟᱹᱭ ᱥᱚᱨᱮᱱ ECL company ᱠᱷᱚᱱᱟᱜ 5-6 ᱞᱟᱠᱷ ᱴᱟᱠᱟ ᱠᱟᱹᱣᱰᱤ ᱠᱤᱱ ᱧᱟᱢ ᱞᱮᱫᱟ᱾ ᱚᱱᱟ ᱠᱟᱹᱣᱰᱤ ᱨᱮ ᱢᱮᱫ ᱰᱷᱟᱝ ᱮᱱ ᱛᱟᱭᱟ ᱠᱩᱱᱟᱞ ᱧᱩᱛᱩᱢᱟᱱᱤᱡ ᱢᱤᱫ ᱫᱤᱠᱩ LIC ᱮᱡᱮᱱᱴᱟᱜ᱾ ᱚᱱᱟ ᱮᱞᱟᱠᱟ ᱨᱮᱭᱟᱜ ᱥᱴᱮᱴ ᱵᱮᱝᱠ ᱚᱯᱷ ᱤᱱᱰᱤᱭᱟ ᱪᱟᱸᱜᱟ ᱨᱮ KYC ᱡᱷᱤᱡ ᱢᱮᱱᱛᱮ ᱩᱱᱠᱤᱱ ᱵᱮᱝᱠ ᱛᱮ ᱤᱫᱤ ᱠᱟᱛᱮ ᱵᱟᱨᱭᱟ ᱯᱮᱭᱟ ᱵᱞᱮᱝᱠ ᱥᱤᱜᱽᱱᱮᱪᱟᱨ ᱮ ᱦᱟᱛᱟᱣ ᱠᱮᱫ ᱛᱟᱹᱠᱤᱱᱟ᱾ ᱩᱱ ᱚᱠᱛᱚ ᱚᱸᱰᱮᱱ ᱢᱤᱫ ᱥᱟᱶᱛᱟ ᱥᱩᱥᱟᱹᱨᱤᱭᱟᱹ ᱵᱮᱝᱠ ᱢᱮᱱᱮᱡᱟᱨ ᱴᱷᱮᱱ ᱠᱷᱚᱱ ᱠᱷᱚᱡᱽ ᱛᱚᱞᱟᱥ ᱦᱟᱛᱟᱣ ᱠᱟᱛᱮ ᱵᱟᱲᱟᱭ ᱠᱮᱫᱟ ᱵᱟᱝᱢᱟ ᱟᱹᱠᱤᱱᱟᱜ ᱴᱟᱠᱟ ᱫᱚ ᱮᱡᱮᱱᱴ ᱮ ᱯᱷᱤᱠᱥᱰ ᱰᱤᱯᱚᱡᱤᱴ ᱟᱠᱟᱫᱟ᱾ ᱪᱚᱞᱚ ᱮᱱᱠᱷᱟᱱ ᱜᱷᱚᱴᱚᱱᱟ ᱛᱮᱫ ᱚᱲᱮ ᱚᱲᱯᱟᱛ ᱵᱚᱱ ᱵᱟᱲᱟᱭ ᱞᱮᱜᱮ ᱟᱞᱮᱨᱮᱱ ᱠᱷᱚᱵᱚᱨᱤᱭᱟᱹ ᱡᱤᱛᱮᱱᱫᱨᱚ ᱠᱤᱥᱠᱩ ᱴᱷᱮᱱ ᱠᱷᱚᱱ᱾ ᱠᱷᱟᱛᱟ ᱠᱷᱚᱡ ᱯᱚᱭᱥᱟ ᱱᱩᱭᱟᱜ ᱠᱷᱟᱛᱟ ᱨᱮᱞᱮ ᱩᱪᱟᱹᱲᱟ, ᱤᱧᱟᱹᱜ ᱨᱮ ᱵᱚᱞᱮ᱾ ᱦᱮᱸ, ᱤᱧ ᱱᱩᱭᱟᱜ ᱨᱮ, ᱟᱭᱳ ᱦᱚᱲᱟᱜ ᱨᱮᱠᱚ᱾ ᱥᱟᱹᱜᱩᱱ ᱡᱚᱦᱟᱨ, ᱤᱧᱟᱹᱜ ᱧᱩᱛᱩᱢ ᱡᱤᱛᱮᱱᱫᱨᱚ ᱠᱤᱥᱠᱩ ᱟᱨ ᱟᱯᱮ ᱯᱮ ᱧᱮᱞ ᱮᱫᱟ ᱥᱟᱱᱛᱷᱟᱞᱤ ᱱᱤᱭᱩᱡᱽ᱾ ᱛᱤᱦᱤᱧ ᱢᱤᱱᱟᱹᱧᱟ ᱜᱳᱰᱰᱟ ᱡᱮᱞᱟ ᱨᱮᱭᱟᱜ ᱞᱟᱞᱢᱟᱴᱤᱭᱟ ᱛᱷᱟᱱᱟ ᱪᱷᱮᱛᱨᱚ ᱨᱮ ᱟᱨ ᱱᱚᱸᱰᱮᱱᱟᱜ ᱢᱤᱫᱴᱮᱡ ᱟᱹᱰᱤ ᱢᱟᱨᱟᱝ ᱞᱟᱹᱴᱩ ᱠᱷᱚᱵᱚᱨ ᱞᱟᱹᱭ ᱠᱟᱛᱮᱧ ᱦᱮᱡ ᱥᱮᱴᱮᱨ ᱠᱟᱱ ᱛᱟᱵᱚᱱᱟ᱾ ᱠᱷᱚᱵᱚᱨ ᱫᱚ ᱱᱚᱣᱟ ᱠᱟᱱᱟ, ᱞᱟᱞᱢᱟᱴᱤᱭᱟ ᱛᱷᱟᱱᱟ ᱪᱷᱮᱛᱨᱚ ᱨᱮ ᱢᱮᱱᱟᱜ ᱵᱟᱥᱰᱤᱦᱟ ᱟᱛᱳ ᱨᱮᱱ ᱫᱮᱵᱤ ᱢᱟᱹᱭ ᱥᱚᱨᱮᱱ ᱧᱩᱛᱩᱢᱟᱱᱤᱡ ᱢᱤᱫᱴᱮᱡ ᱜᱚᱜᱚ ᱡᱚᱱᱟᱭ ᱛᱟᱦᱮᱸ ᱠᱟᱱᱟ᱾ ᱩᱱᱤ ᱫᱚ ᱵᱮᱝᱠ ᱛᱮ ᱦᱮᱡ ᱠᱟᱱ ᱛᱟᱦᱮᱱᱟ ᱟᱨ ᱵᱮᱝᱠ ᱛᱮ ᱦᱮᱡ ᱠᱟᱛᱮ ᱩᱱᱤ ᱫᱚ KYC ᱧᱩᱛᱩᱢ ᱛᱮ ᱵᱮᱝᱠ ᱨᱮ ᱚᱱᱟ ᱯᱷᱚᱨᱢ ᱠᱚ ᱫᱚᱥᱠᱚᱛ ᱦᱚᱪᱚ ᱠᱮᱫᱮᱭᱟ ᱟᱨ ᱚᱸᱰᱮᱱᱤᱡ ᱢᱮᱱᱮᱡᱟᱨ ᱫᱚ ᱠᱩᱱᱟᱞ ᱧᱩᱛᱩᱢᱟᱱᱤᱡ ᱢᱤᱫᱴᱮᱡ ᱢᱮᱱᱮᱡᱟᱨ ᱠᱟᱱᱟᱭ, ᱤᱱᱥᱩᱨᱮᱱᱥ ᱨᱮᱱ, ᱞᱟᱭᱤᱯᱷ ᱤᱱᱥᱩᱨᱮᱱᱥ ᱨᱮᱱ᱾ ᱟᱫᱚ ᱩᱱᱤ ᱫᱚ ᱚᱱᱟ ᱞᱟᱭᱤᱯᱷ ᱤᱱᱥᱩᱨᱮᱱᱥ ᱞᱟᱹᱜᱤᱫ ᱚᱱᱟ ᱚᱠᱟ ᱤᱥᱮᱞ ᱠᱷᱚᱡ ᱫᱣᱟᱨᱟ ᱯᱚᱭᱥᱟᱭ ᱧᱟᱢ ᱟᱠᱟᱫ ᱛᱟᱦᱮᱱ 10 ᱞᱟᱠᱷ ᱴᱟᱠᱟ, ᱟᱨ ᱚᱱᱟ ᱠᱷᱚᱡ ᱜᱮ ᱩᱱᱤ ᱫᱚ ᱤᱱᱥᱩᱨᱮᱱᱥ ᱞᱟᱹᱜᱤᱫ ᱮ ᱯᱮᱨᱮᱡ ᱠᱮᱫ ᱛᱟᱭᱟ᱾ ᱢᱮᱱᱠᱷᱟᱱ ᱱᱚᱣᱟ ᱫᱚ ᱟᱹᱰᱤ ᱢᱟᱨᱟᱝ ᱫᱩᱠᱷᱚᱫ ᱠᱟᱛᱷᱟ ᱠᱟᱱᱟ ᱡᱮ ᱱᱚᱰᱮ ᱵᱮᱝᱠ ᱢᱮᱱᱮᱡᱟᱨ ᱚᱠᱟ ᱫᱚ ᱵᱤᱥᱣᱟᱥ ᱛᱟᱦᱮᱱ ᱠᱟᱱ ᱛᱟᱠᱚᱣᱟ ᱦᱚᱲ ᱦᱚᱯᱚᱱᱟᱜ, ᱢᱮᱱᱠᱷᱟᱱ ᱚᱱᱟ ᱵᱮᱝᱠ ᱢᱮᱱᱮᱡᱟᱨ ᱛᱤᱦᱤᱧ ᱟᱠᱚᱣᱟᱜ ᱫᱷᱳᱠᱟ ᱫᱟᱲᱮ ᱛᱮᱠᱚ ᱪᱟᱞᱟᱣ ᱵᱟᱱᱟᱣ ᱮᱫᱟ᱾ ᱱᱚᱰᱮᱱ ᱠᱚ ᱦᱚᱲ ᱩᱱᱤ ᱫᱮᱵᱤ ᱢᱟᱹᱭ ᱥᱚᱨᱮᱱ ᱵᱟᱠᱚ ᱵᱟᱰᱟᱭ ᱦᱚᱪᱚ ᱠᱟᱫᱮ ᱛᱟᱦᱮᱱᱟ ᱡᱮ ᱱᱚᱰᱮ ᱤᱧ ᱫᱚ ᱱᱚᱣᱟ ᱞᱟᱭᱤᱯᱷ ᱤᱱᱥᱩᱨᱮᱱᱥ ᱨᱮᱧ ᱤᱭᱟᱹᱭᱮᱫ ᱛᱟᱢᱟ, ᱟᱢᱟᱜ ᱯᱚᱭᱥᱟᱧ ᱵᱚᱞᱮ ᱤᱭᱟᱹᱭᱮᱫ ᱛᱟᱢᱟ, ᱫᱩᱜᱟᱱᱟ ᱦᱚᱪᱚᱭᱮᱫ ᱛᱟᱢᱟ, ᱚᱱᱟ ᱫᱚ ᱪᱮᱫ ᱦᱚᱸ ᱡᱟᱱᱠᱟᱨᱤ ᱵᱟᱠᱚ ᱮᱢ ᱠᱟᱣᱫᱮᱭᱟ᱾ ᱢᱮᱱᱠᱷᱟᱱ ᱛᱤᱦᱤᱧ ᱩᱱᱤ ᱚᱱᱟ ᱯᱮᱯᱟᱨ ᱠᱚ ᱥᱟᱭᱤᱱ ᱦᱚᱪᱚ ᱠᱮᱫᱮᱭᱟ ᱵᱮᱞᱟᱹᱭᱛᱮ, ᱟᱨ ᱱᱚᱰᱮ ᱟᱹᱰᱤ ᱢᱟᱨᱟᱝ ᱜᱷᱟᱯᱞᱟ ᱦᱩᱭᱩᱜ ᱠᱟᱱᱟ᱾ ᱟᱨ ᱵᱚᱱ ᱵᱟᱲᱟᱭ ᱫᱟᱲᱮᱭᱟᱜ ᱠᱟᱱᱟ᱾ ᱟᱨ ᱫᱮᱞᱟ ᱩᱱᱠᱩᱣᱟᱜ ᱢᱚᱪᱟ ᱛᱮᱜᱮ ᱩᱱᱠᱩᱣᱟᱜ ᱠᱟᱛᱷᱟ ᱵᱚᱱ ᱟᱸᱡᱚᱢᱟ᱾ ᱟᱨ ᱟᱨᱦᱚᱸ ᱱᱚᱝᱠᱟᱱᱟᱜ ᱩᱱᱠᱩᱣᱟᱜ ᱠᱟᱛᱷᱟ ᱛᱮ ᱪᱮᱫ ᱠᱚ ᱨᱚᱲ ᱮᱫᱟ, ᱩᱱᱠᱩ ᱫᱮᱵᱤ ᱢᱟᱹᱭ ᱥᱚᱨᱮᱱ ᱪᱮᱫ ᱮ ᱨᱚᱲ ᱮᱫᱟ ᱟᱨ ᱚᱸᱰᱮ ᱵᱮᱝᱠ ᱢᱮᱱᱮᱡᱟᱨ ᱪᱮᱫ ᱮ ᱨᱚᱲ ᱮᱫᱟ ᱱᱚᱣᱟ ᱵᱟᱵᱚᱫ ᱛᱮ, ᱫᱮᱞᱟ ᱩᱱᱠᱩᱣᱟᱜ ᱢᱚᱪᱟ ᱛᱮᱵᱚᱱ ᱟᱸᱡᱚᱢ ᱜᱮ᱾ ᱟᱨ ᱧᱮᱧᱮᱞ ᱜᱮ ᱛᱟᱦᱮᱱ ᱯᱮ᱾ बोल रहे थे, इन लोग को क्या दिक्कत है, पर जरा बोलिए तो इसका क्या है परेशानी? इन लोग को कहाँ का, इन लोग कह रहे हैं कि हम लोग को बिना सलाह लिए, हम लोग को बिना जानकारी दिए आप लोग कहाँ कहाँ साइन करवा रहे हैं? एफडी बन रहा था, अकाउंट में उसका मोबाइल नंबर की, अच्छा। मोबाइल नंबर किसी और का डाला हुआ था, वो चेंज करके केवाईसी हुआ है इनका पहले। नहीं, इसके अलावा और क्या साइन करवाए अभी? एफडी का बनवाने साइन तो नहीं, एफडी का इनसे सलाह लेके एफडी करवा रहे हैं कि बिना आप अपने मर्जी से? इनको बताएं कि एफडी कर रहे हैं आप इनका? हाँ, बोले हैं। आप कौन है इस बैंक के? हम स्टाफ हैं। कौन, क्या है आप स्टाफ के रूप में, आपका डिजिग्नेशन क्या है? हम बैंकिंग बिजनेस करते हैं। हाँ भाई, क्या आपका इस बैंक से क्या ताल्लुक है? आप ये स्टेट बैंक के अंतर्गत आप क्या, आपका डिजिग्नेशन? हम पूरा बैंक का जो बिजनेस है ना, एफडी, पूरा फॉर इंडिया का। बैठिए ना, बैठिए ना। नहीं, नहीं, बैठेंगे नहीं ना, आप बोलिए ना, सोच आप। अरे सुनो ना, उसका जो है ना, खत्म करो ना उसका। हाँ, नहीं ना वो किया। कर दिया, कर वहाँ डेबिट नहीं ना किया है। मतलब वो हो गया, मतलब नहीं, आप कैसे इनको बिना सलाह लेके एक एसटी को आप मैनेजर रहते हुए, आप मैनेजर हो, आपका एक, सुनिए ना भाई, नहीं, नहीं, सुनिए ना बात। आदमी आए हुए। नहीं, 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 उनसे कहाँ से कोई आदमी है? आप जाए बैंक का, किसी को आप बोले, हम जाए बैंक का, हाँ। एफडी लगे? आदमी आते ना। हाँ, वही बोले। हैं? अभी लाइव चल रहा है सर, साफ साफ बोलिए। हाँ, अभी हम तुरंत आपका थाना पे भेज रहे हैं। नहीं, नहीं, एक एसटी है, ये आदमी एक ठेकेदारी है, इनका साइन नहीं, आपका ठेका। इन लोग इतना क्या पढ़ा लिखा है? आप इनको बिना सलाह किए, आप पूछ लीजिए ना सामने, ये पूछ लीजिए। हाँ, बोलिए, बोलिए, हाँ, बोलिए। इनके साथ एक आदमी आया था, इनको सारा चीज बता के उनके साथ आदमी का कौन आदमी? आप कोई आदमी है? तो उनका मैन का, उन्हीं मैन का अपना। वो बोल रहा है साहब, वो तो बोलता है कि नहीं, हम एंटी है, वो तो मना कर रहे हैं सामने में। ये साथ में थे। साथ में क्या है? तो ये लोग, नहीं, नहीं, बोलने का मतलब नहीं। मैंने ये बात का, आप किस तरह से, अगर आज ये आदमी नहीं जानकार तो इसको है नहीं, आज आदमी ये चुप रहता तो आप इसका एफडी कर देते अपना परसेंटेज के लिए, अपना बेनिफिट के लिए कर देते। फिर क्या मतलब, आप तो, आप कैसे कर दिए बिना पूछे? नहीं, नहीं, कैसे आप साइन करवा दिए? आप साइन करवाए हैं कि नहीं? निकालिए कागज, कागज। आप इसमें किसके कहने पर साइन करवाए? नहीं, कौन आप खाली में साइन करवाए कि कौन करवाया? बिना फॉर्म भरे, ये देख लीजिए। आप लोग इसको देखिए, हमारे सर जी को देखिए, अपने आप को बोलता है कि हम ऑल इंडिया बैंक का ही है। क्या है? ने जो खड़े होकर ये पर्चा पकड़ के दिखा रही थी, क्या है मैटर पूरा? एक्चुअली ये लोग हमको फ़ोन किए। जी। ये लोग फ़ोन किए कि ऐसे ऐसे हम लोग के पठान दो तीन जगह एक्स्ट्रा साइन करवाया जा रहा है। जो कि हम लोग को फोन से मैनेजर के द्वारा, खुद मैनेजर शायद इन लोग को फोन किए थे कि आप लोग का केवाईसी करना है, खाता खोलना वगैरह जो कि लेके, इन लोग को बुलाया गया वो बोल के। तो ये लोग अपना खाता खोलने के लिए और जो केवाईसी ना क्या, उसके लिए भी लोग वो तैयारी करके आए हैं। लेकिन इन लोग को भीतर बुलाया गया। इनके साथ एक आदमी आए थे जो पढ़ा लिखा थे। शायद बैंक मैनेजर इनको बोला गया कि तुम बाहर जाओ, इन लोग से काम है। हाँ। इनको भीतर ले जा करके एक फॉर्म दिया गया साइन करने के लिए। तो ये समझा नहीं और ये लोग अपना साइन कर दिया, ये लोग के कहने पर साइन किया दो तीन जगह। लेकिन जब इनको अंतिम बोला जा रहा है कि भाई तुम्हारा पैसा 4 साल या 5 साल के बाद मिलेगा, तब इनको भनक लग गया, सब कुछ गड़बड़ कर दिया साइन करके। हाँ। तब इन लोगों ने बुलाया हमको फ़ोन करके। हमने जब गया, उन लोग से बात किया कि भैया क्या बात है मामला, बोला नहीं, फिक्स डिपॉजिट कर रहे हैं हम लोग, इनसे राय लिए हो? तो बोला कि नहीं, ऐसा बोला कि ले लिए हैं। जब इन लोगों से मैंने पूछा कि भैया आपको राय लिया गया? बोला नहीं, हम तो बिल्कुल, हमसे कोई राय नहीं लिया गया, हमको तो बैंक खाता खोलने के नाम पर आए हैं, हम लोग को भीतर घुसाया गया, इसलिए शायद भीतर में बैंक का अकाउंट बुक, पासबुक वगैरह मिलता होगा, इसलिए भीतर चले गए। ये बोल के ये लोग भीतर घुसे। वहाँ जो थे एसबीआई इंश्योरेंस, लाइफ इंश्योरेंस का एक एजेंट है, जिनको हम पहले से भी थोड़ा बहुत जान रहे हैं, इनके नाम पर पहले भी ब्लेम लग चुका है और हमने भी डीएसपी को एक बार लिख चुका था उनके विरोध में। ये इसी तरह पहले भी कर चुके हैं। जो रिटायरमेंट होने के बाद आदमी का पैसा, जब मोटा पैसा खाता में जाता है, उन लोग से मतलब कुछ ये वो बोल करके उन लोग को, जो हम खासकर उन लोगों को जो पढ़ा लिखा नहीं हो, उन लोगों से साइन लेके वो बिना पूछे जैसा उसका देखता है, 5 लाख, 10 लाख, 20 लाख, किसी का फिक्स डिपॉजिट कर देता है तो किसी का इंश्योरेंस में डाल देता है, एसबीआई इंश्योरेंस में, ताकि अपना उसका कमीशन के चक्कर में। तो ये इसका ये पुराना है, इसके दो चार पाँच केस ऑलरेडी पहले भी इसका आ चुका है। क्या नाम है इनका? नाम पूछे हैं, पता है? हमको नाम तो इतना जानकारी नहीं, लेकिन जो बाहरी बाहरी से ही खबर पता चला है, उनका शायद कोई कुणाल बोल करके ऐसा नाम। कहाँ के हैं ये, कुछ पता है? बंदा उतना तो पता नहीं, लेकिन हम कुछ उसका वीडियो किए थे। आज जो हम उनके साथ हम हॉट टॉक कर रहे थे, जब उनसे हम सवाल जवाब करने लगे तो उनके दरमियान में हमने उसको वीडियो किया, उनको पूछा भी, भैया आपका डिग्नेशन क्या है, आप बैंक के मैनेजर के बगल में कैसे बैठे हैं और किस हैसियत से आप इन लोग से साइन करवा रहे थे खुद आप? तो जवाब नहीं दे पाए। तो हम चाहेंगे कि आप लोग मीडिया के माध्यम से इसको हाईलाइट करिए, जाके प्रशासन को पता चले, बैंक के उच्च अधिकारी को पता चले हमारे जो नेता लीडर सबको पता चले कि किस तरह से यहाँ जो गरीब दुखिया जो अपना ज़मीन अपना कुर्बान करके ज़मीन का जो मुआवजा किसी तरह मिला, उस मुआवजा को भी किस तरह से ये लोग नोच खाने में लगे हुए हैं, खासकर ये आदिवासी बेचारा। ᱱᱚᱣᱟ ᱛᱮ ᱢᱟᱲᱟᱝ ᱚᱸᱰᱮ ᱤᱭᱟᱹ ᱞᱮ᱾ ᱱᱚᱣᱟ ᱛᱮ ᱞᱟᱜᱟᱣ ᱞᱮ ᱢᱟᱪᱮ ᱚᱸᱰᱮ ᱤᱭᱟᱹ ᱞᱮ᱾ ᱦᱟᱱᱟ ᱫᱚ ᱪᱮᱛᱟᱱ ᱵᱚ ᱞᱮᱵᱩᱞᱟ᱾ ᱚᱱᱟ ᱛᱮᱫᱚ ᱪᱮᱫ? ᱚᱱᱟ ᱜᱤᱴᱤ ᱜᱤᱴᱤ ᱫᱷᱟᱨᱟ ᱦᱟᱸᱜ ᱞᱟᱜᱟᱣ ᱵᱤᱱ ᱥᱮ᱾ ᱚᱱᱟ ᱜᱤᱴᱤ ᱜᱤᱴᱤ ᱫᱷᱟᱨᱟ᱾ ᱦᱳᱭ, ᱦᱳᱭ᱾ ᱳᱰᱤᱥᱟ ᱯᱚᱱᱚᱛ ᱰᱷᱮᱝᱠᱟᱱᱚᱞ ᱡᱮᱞᱟ ᱨᱮ ᱢᱮᱱᱟᱜ ᱠᱚᱱᱚᱠᱫᱚᱦᱚ ᱵᱞᱚᱠ ᱟᱣᱛᱟ ᱨᱮᱭᱟᱜ ᱜᱚᱝᱜᱟᱢᱩᱱᱰᱟ ᱟᱛᱳ ᱨᱮ ᱱᱟᱣᱟ ᱜᱚᱥᱟᱲᱮ ᱚᱲᱟᱜ ᱵᱮᱱᱟᱣ ᱠᱟᱛᱮ ᱠᱚ ᱵᱚᱸᱜᱟ ᱵᱩᱨᱩᱭᱮᱱᱟ᱾ ᱚᱱᱟ ᱟᱛᱳ ᱨᱮ 29 ᱜᱚᱴᱟᱝ ᱜᱷᱟᱨᱚᱸᱡᱽ ᱦᱚᱲ ᱢᱮᱱᱟᱜ ᱠᱚᱣᱟ᱾ ᱢᱤᱫ ᱵᱟᱨ ᱦᱟᱡᱟᱨ ᱠᱟᱛᱮ ᱠᱟᱹᱣᱰᱤ ᱪᱟᱸᱫᱟ ᱠᱟᱛᱮ ᱵᱩᱥᱩᱵ ᱫᱟᱞᱚᱵ ᱜᱚᱥᱟᱲᱮ ᱫᱚᱠᱚ ᱯᱟᱠᱟ ᱩᱛᱟᱹᱨ ᱠᱮᱫᱟ᱾ ᱥᱟᱱᱟᱢ ᱞᱮᱠᱟᱱ ᱠᱟᱹᱢᱤ ᱨᱮ ᱚᱸᱰᱮᱱ ᱢᱟᱹᱡᱷᱤ ᱵᱟᱵᱟ ᱥᱚᱢᱵᱷᱩᱱᱟᱛᱷ ᱴᱩᱰᱩ, ᱱᱟᱭᱠᱮ ᱵᱟᱵᱟ ᱯᱟᱹᱨᱟᱹᱣ ᱴᱩᱰᱩ, ᱜᱚᱰᱮᱛ ᱵᱟᱵᱟ ᱥᱩᱨᱮᱱᱫᱨᱚ ᱴᱩᱰᱩ ᱛᱟᱠᱚᱣᱟᱜ ᱟᱹᱭᱩᱨ ᱟᱨ ᱠᱩᱨᱩᱢᱩᱴᱩ ᱛᱮ ᱦᱩᱭ ᱥᱟᱹᱛ ᱮᱱᱟ᱾ ᱟᱨ ᱱᱟᱣᱟ ᱵᱮᱱᱟᱣ ᱜᱚᱥᱟᱲᱮ ᱜᱟᱲ ᱨᱮᱠᱚ ᱵᱚᱸᱜᱟ ᱵᱩᱨᱩᱭᱮᱱᱟ᱾ ᱪᱚᱞᱚ ᱮᱱᱠᱷᱟᱱ ᱟᱞᱮ ᱨᱮᱱ ᱨᱤᱯᱳᱨᱴᱟᱨ ᱥᱩᱵᱨᱚᱛᱚ ᱢᱩᱨᱢᱩᱣᱟᱜ ᱨᱤᱯᱳᱨᱴ ᱠᱷᱚᱱ ᱵᱚᱱ ᱧᱮᱞ ᱞᱮᱜᱮ ᱚᱱᱟ ᱵᱚᱸᱜᱟ ᱵᱩᱨᱩ ᱨᱮᱭᱟᱜ ᱢᱤᱫ ᱵᱟᱨ ᱡᱷᱟᱞᱟᱠ, ᱥᱟᱶᱛᱮ ᱢᱤᱫ ᱯᱩᱨᱩᱫᱷᱩᱞ ᱵᱟᱵᱟ ᱴᱷᱮᱱ ᱠᱷᱚᱱ ᱵᱚᱱ ᱵᱟᱲᱟᱭ ᱞᱮᱜᱮ ᱚᱱᱟ ᱟᱛᱳ ᱚᱠᱟ ᱞᱮᱠᱟᱛᱮ ᱛᱷᱟᱯᱚᱱ ᱞᱮᱱᱟ, ᱚᱱᱟ ᱨᱮᱭᱟᱜ ᱱᱟᱜᱟᱢ᱾ ᱜᱚᱢᱠᱮ, ᱱᱚᱜᱼᱚᱭ ᱛᱮᱦᱮᱧᱟᱜ ᱡᱟᱦᱟᱸ ᱟᱵᱚ ᱱᱚᱰᱮ ᱵᱚ ᱵᱚᱸᱜᱟ ᱵᱩᱨᱩ ᱠᱮᱜᱼᱟ, ᱟᱫᱚ ᱛᱚ ᱱᱚᱣᱟ ᱫᱚ ᱪᱮᱫ ᱵᱟᱵᱚᱫ ᱛᱟᱦᱮᱸ ᱠᱟᱱᱟ? ᱱᱚᱰᱮᱱᱟᱜ ᱵᱚᱸᱜᱟ ᱵᱩᱨᱩ ᱵᱤᱥᱚᱭ ᱛᱮ ᱠᱟᱹᱴᱤᱡ ᱵᱤᱱ ᱞᱟᱹᱭ ᱟᱸᱡᱚᱢ ᱟᱵᱚᱱᱟ, ᱥᱟᱱᱟᱢ ᱫᱤᱥᱚᱢ ᱦᱚᱲ ᱠᱚ ᱟᱸᱡᱚᱢ ᱥᱟᱸᱜᱮᱭᱟ᱾ ᱟᱹᱰᱤ ᱟᱹᱰᱤ ᱥᱟᱨᱦᱟᱣ ᱜᱳᱵᱤᱱᱫᱚ ᱵᱟᱹᱵᱩ᱾ ᱟᱫᱚ ᱚᱱᱟ ᱢᱟᱲᱟᱝ ᱨᱮ ᱟᱹᱞᱤᱧ ᱵᱤᱱ ᱠᱩᱞᱤ ᱞᱤᱧ ᱢᱟᱲᱟᱝ ᱨᱮ ᱟᱹᱞᱤᱧᱟᱜ ᱩᱯᱨᱩᱢ ᱦᱚᱸᱞᱤᱧ ᱞᱟᱹᱭ ᱧᱚᱜᱟ᱾ ᱤᱧᱟᱹᱜ ᱧᱩᱛᱩᱢ ᱫᱚ ᱨᱟᱡᱽᱢᱚᱱ ᱦᱮᱢᱵᱨᱚᱢ, ᱟᱹᱛᱩ ᱫᱚ ᱱᱚᱣᱟ ᱫᱚ ᱜᱚᱝᱜᱟᱢᱩᱸᱰᱟᱹ ᱠᱟᱱᱟ᱾ ᱟᱫᱚ ᱛᱮᱦᱮᱧ ᱫᱚ ᱱᱚᱰᱮ ᱠᱚᱲᱟ ᱠᱩᱲᱤ ᱥᱟᱱᱟᱢ ᱟᱭᱳ ᱵᱟᱵᱟ ᱠᱚ, ᱜᱤᱫᱟᱹᱨ ᱠᱚ ᱯᱤᱫᱟᱹᱨ ᱠᱚ ᱟᱨ ᱥᱟᱱᱟᱢ ᱛᱤᱨᱞᱟᱹ ᱠᱚ ᱱᱚᱰᱮ ᱜᱚᱴᱷᱮᱨᱚᱜ ᱨᱮᱱᱟᱜ ᱫᱚ ᱢᱤᱫ ᱨᱟᱹᱥᱠᱟᱹ ᱨᱮᱱᱟᱜ ᱡᱤᱱᱤᱥ ᱡᱮ ᱟᱹᱛᱩ ᱨᱮᱱᱟᱜ ᱡᱚᱛᱚ ᱠᱷᱚᱱ ᱢᱟᱨᱟᱝ ᱛᱷᱟᱱ ᱫᱚ ᱛᱟᱵᱚ ᱦᱩᱭᱩᱜ ᱠᱟᱱᱟ ᱜᱚᱥᱟᱬᱮ᱾ ᱱᱚᱰᱮ ᱫᱚ ᱫᱷᱚᱨᱚᱢ ᱜᱚᱨᱟᱢ ᱥᱟᱶᱛᱮ ᱢᱟᱹᱡᱷᱤ ᱵᱟᱵᱟᱣᱟᱜ ᱟᱥᱲᱟ ᱛᱮᱦᱮᱧ ᱫᱚ ᱱᱟᱣᱟᱛᱮ ᱡᱷᱤᱡ ᱥᱚᱫᱚᱨ ᱮᱱᱟ᱾ ᱟᱨ ᱩᱱᱫᱤᱱ ᱫᱚ ᱟᱵᱚ ᱫᱚ ᱵᱩᱥᱩᱵ ᱥᱟᱹᱣᱲᱤ ᱚᱲᱟᱜ ᱨᱮᱵᱚ ᱫᱚᱦᱚ ᱞᱮᱫᱮᱭᱟ᱾ ᱟᱫᱚ ᱚᱱᱮ ᱜᱩᱨᱩ ᱜᱚᱢᱠᱮ ᱠᱤᱱ ᱢᱮᱱ ᱠᱮᱫ ᱞᱮᱠᱟ, ᱡᱩᱜᱽ ᱫᱚ ᱢᱮᱱ ᱫᱚ ᱟᱹᱨᱩᱛᱮ ᱥᱮᱱᱚᱜ ᱠᱟᱱᱟ, ᱚᱱᱟ ᱥᱟᱶᱛᱮ ᱟᱵᱚ ᱦᱚᱸᱵᱚ ᱜᱩᱨᱞᱟᱹᱣ ᱥᱮᱱᱚᱜ ᱠᱟᱱᱟ᱾ ᱟᱫᱚ ᱚᱱᱟ ᱠᱚ ᱩᱭᱦᱟᱹᱨ ᱠᱟᱛᱮ ᱱᱚᱣᱟ ᱴᱚᱞᱟ ᱜᱚᱸᱜᱟᱢᱩᱸᱰᱟᱹ ᱨᱮᱱ ᱡᱩᱣᱟᱹᱱ ᱠᱚᱲᱟ ᱠᱩᱲᱤ ᱠᱚ ᱥᱟᱱᱟᱢ ᱠᱚᱜᱮ ᱠᱚ ᱩᱭᱦᱟᱹᱨ ᱠᱮᱜᱼᱟ, ᱛᱮᱦᱮᱧ ᱟᱵᱚᱨᱮᱱ ᱵᱚᱸᱜᱟ ᱵᱩᱨᱩ ᱠᱚᱦᱚᱸ ᱱᱟᱯᱟᱭ ᱫᱷᱟᱨᱟ ᱟᱥᱚᱱ ᱨᱮᱵᱚ ᱫᱚᱦᱚ ᱠᱚᱣᱟ, ᱚᱱᱟ ᱢᱮᱱᱛᱮ ᱟᱫᱚ ᱛᱮᱦᱮᱧ ᱫᱚ ᱱᱚᱰᱮ ᱫᱚ ᱛᱮᱦᱮᱧ ᱯᱟᱠᱟ ᱚᱲᱟᱜ ᱵᱮᱱᱟᱣ ᱠᱟᱛᱮ ᱟᱨ ᱱᱟᱣᱟ ᱢᱟᱹᱱ ᱢᱟᱹᱪᱤ ᱵᱚ ᱪᱟᱞᱟᱫ ᱠᱤᱱᱟ᱾ ᱚᱱᱟᱛᱮ ᱨᱟᱹᱥᱠᱟᱹ ᱛᱮ ᱛᱮᱦᱮᱧ ᱥᱟᱱᱟᱢ ᱦᱚᱲ ᱱᱚᱰᱮ ᱜᱚᱴᱷᱮᱨ ᱠᱟᱛᱮ ᱞᱮ ᱟᱹᱠᱤᱱ ᱟᱥᱚᱱ ᱮᱢ ᱠᱟᱛᱮ ᱞᱮ ᱱᱮᱦᱚᱨ ᱡᱚᱦᱟᱨ ᱠᱮᱜᱼᱟ ᱟᱨ ᱮᱱᱮᱡ ᱥᱮᱨᱮᱧ ᱠᱚᱦᱚᱸ ᱦᱩᱭᱩᱜ ᱠᱟᱱᱟ ᱦᱟᱸᱜ᱾ ᱦᱟᱲᱟᱢᱵᱟ, ᱟᱹᱵᱤᱱᱟᱜ ᱧᱩᱛᱩᱢ ᱫᱚ? ᱠᱨᱤᱥᱱᱚ ᱴᱩᱰᱩ᱾ ᱠᱨᱤᱥᱱᱚ ᱴᱩᱰᱩ᱾ ᱠᱨᱤᱥᱱᱚ ᱴᱩᱰᱩ᱾ ᱟᱪᱪᱷᱟ, ᱢᱟᱥᱮ ᱞᱟᱹᱭ ᱵᱤᱱ, ᱱᱚᱣᱟ ᱛᱮᱦᱮᱧ ᱱᱚᱣᱟ ᱜᱚᱸᱜᱟᱢᱩᱸᱰᱟᱹ ᱟᱹᱛᱩ ᱛᱮᱦᱮᱧ ᱫᱷᱟᱹᱨᱤᱡ ᱛᱮ ᱢᱟᱱᱮ ᱛᱤᱱᱟᱹᱜ ᱥᱮᱨᱢᱟ ᱜᱟᱱ ᱦᱩᱭᱩᱜ ᱠᱟᱱᱟ, ᱛᱤᱥ ᱠᱷᱚᱱᱟᱜ ᱱᱚᱰᱮ ᱫᱚ ᱟᱹᱛᱩ ᱫᱤᱥᱚᱢ ᱟᱠᱟᱱᱟ? ᱟᱵᱚ ᱱᱚᱣᱟ ᱫᱚ ᱦᱩᱭᱩᱜ ᱠᱟᱱᱟ ᱦᱟᱱᱟ ᱨᱟᱡᱟ ᱟᱢᱚᱞ ᱠᱷᱚᱱ᱾ ᱟᱪᱪᱷᱟ, ᱰᱷᱮᱝᱠᱟᱱᱟᱞ ᱨᱮ ᱪᱮᱫ ᱞᱮᱠᱟ ᱫᱚ ᱫᱤᱥᱚᱢ ᱠᱮᱜᱼᱟ? ᱦᱳᱭ᱾ ᱚᱱᱟ ᱠᱟᱛᱷᱟ ᱤᱧ ᱞᱟᱹᱭᱮᱜᱼᱟ᱾ ᱦᱳᱭ᱾ ᱪᱮᱫ ᱞᱮᱠᱟ ᱫᱚ ᱫᱤᱥᱚᱢ ᱠᱮᱜᱼᱟ? ᱥᱟᱹᱨᱟᱹᱭᱠᱚᱲᱟ ᱨᱟᱱᱤ ᱥᱚᱝᱠᱚᱨ ᱯᱨᱚᱥᱟᱱᱤ ᱫᱟᱹᱣ, ᱰᱷᱮᱝᱠᱟᱱᱟᱞ ᱨᱟᱡᱟ᱾ ᱦᱳᱭ᱾ ᱟᱫᱚ ᱩᱱᱤ ᱵᱟᱯᱞᱟᱜ ᱵᱮᱲᱟ ᱨᱮ ᱨᱟᱱᱤ ᱡᱮ ᱪᱮᱫ ᱮ ᱢᱮᱱ ᱠᱮᱜᱼᱟ? ᱨᱟᱱᱤ ᱢᱮᱱ ᱠᱮᱜᱼᱟ ᱫᱚ, "ᱵᱟᱝᱟ, ᱤᱧ ᱨᱮᱱ ᱟᱹᱫᱤᱵᱟᱹᱥᱤ ᱯᱨᱚᱡᱟ ᱵᱟᱢ ᱤᱫᱤ ᱠᱷᱟᱱ ᱫᱚ ᱰᱷᱮᱝᱠᱟᱱᱟᱞ ᱤᱧ ᱫᱚ ᱵᱟᱹᱧ ᱢᱩᱡᱩᱨᱚᱜᱼᱟᱭ ᱢᱮᱱᱮᱜᱼᱟ᱾ ᱦᱳᱭ᱾ ᱵᱟᱹᱧ ᱢᱩᱡᱩᱨᱚᱜᱼᱟᱭ ᱢᱮᱱᱮᱜᱼᱟ᱾ ᱦᱳᱭ, ᱨᱟᱱᱤ ᱢᱮᱱ ᱠᱮᱜᱼᱟᱭ, ᱥᱟᱹᱨᱟᱹᱭᱠᱚᱲᱟ ᱨᱟᱱᱤ᱾ ᱮᱱᱠᱷᱟᱱ ᱦᱳᱭ ᱛᱚᱵᱮ ᱢᱮᱱᱮᱜᱼᱟ, ᱤᱧᱟᱹᱜ ᱡᱟᱭᱜᱟ ᱢᱮᱱᱟᱜᱼᱟ ᱢᱮᱱᱮᱜᱼᱟ᱾ ᱰᱷᱮᱝᱠᱟᱱᱟᱞ ᱥᱚᱝᱠᱚᱨ ᱯᱨᱚᱥᱚᱱ ᱫᱮᱵᱮ ᱢᱮᱱᱮᱜᱼᱟ, ᱩᱱᱤ ᱨᱟᱡᱟᱭ ᱢᱮᱱ ᱠᱮᱜᱼᱟ, "ᱤᱧᱟᱹᱜ ᱡᱟᱭᱜᱟ ᱢᱮᱱᱟᱜᱼᱟ, ᱤᱫᱤ ᱠᱚᱣᱟᱹᱧ᱾" ᱛᱚᱵᱮ ᱪᱤᱴᱷᱤ ᱟᱲᱟᱜ ᱠᱮᱜᱼᱟᱭ ᱛᱟᱭᱚᱢ ᱫᱚ᱾ ᱪᱤᱴᱷᱤ ᱟᱲᱟᱜ ᱠᱮᱜᱼᱟ ᱫᱚ ᱵᱷᱚᱸᱡᱽ ᱫᱤᱥᱚᱢᱮ ᱟᱲᱟᱜ ᱠᱮᱜᱼᱟ, ᱢᱚᱭᱩᱨᱵᱷᱚᱸᱡᱽ ᱟᱲᱟᱜ ᱠᱮᱜᱼᱟ ᱥᱟᱠᱟᱢ᱾ ᱥᱟᱠᱟᱢᱮ ᱟᱲᱟᱜ ᱠᱮᱜᱼᱟ ᱫᱚ ᱛᱷᱟᱱᱟ ᱜᱮ ᱛᱷᱟᱱᱟᱭ ᱟᱲᱟᱜ ᱠᱮᱜᱼᱟ᱾ ᱚᱱᱛᱮᱱ ᱠᱚ ᱦᱚᱲ ᱠᱚ ᱧᱮᱞ ᱠᱮᱜᱼᱟ, ᱱᱚᱜᱼᱚ ᱱᱚᱝᱠᱟ ᱢᱟ ᱨᱟᱱᱤ ᱦᱟᱥᱟᱭ ᱮᱢᱚᱜ ᱠᱟᱱᱟ ᱢᱮᱱᱛᱮ᱾ ᱛᱚᱵᱮ ᱚᱠᱚᱭ ᱠᱚᱯᱮ ᱫᱚᱨᱠᱟᱨᱚᱜ ᱠᱟᱱᱟ, ᱥᱮᱱᱚᱜ ᱠᱷᱟᱱ ᱫᱚᱯᱮ ᱰᱷᱮᱝᱠᱟᱱᱟᱞ᱾ ᱚᱱᱠᱟᱛᱮ ᱦᱚᱲ ᱠᱚ ᱵᱤᱡᱤᱞ ᱪᱟᱵᱟᱭᱮᱱᱟ, ᱵᱷᱚᱸᱡᱽ ᱫᱤᱥᱚᱢ ᱦᱚᱲ᱾ ᱵᱷᱚᱸᱡᱽ ᱫᱤᱥᱚᱢ ᱦᱚᱲ ᱠᱚ ᱵᱤᱡᱤᱞ ᱮᱱᱟ, ᱮᱱᱠᱷᱟᱱ ᱠᱚ ᱦᱮᱡ ᱮᱱᱟ᱾ ᱨᱮᱸᱜᱮᱡ ᱠᱤᱥᱟᱹᱬ ᱡᱮᱛᱮ ᱠᱚ ᱦᱮᱡ ᱮᱱᱟ᱾ ᱚᱠᱚᱭ ᱫᱚ ᱢᱮᱱᱟ ᱵᱮᱱᱟᱣ ᱦᱟᱥᱟ ᱮᱢᱚᱜ ᱠᱟᱱᱟ, ᱚᱠᱚᱭ ᱫᱚ ᱢᱮᱱᱟ ᱡᱚᱝᱜᱚᱞ᱾ ᱚᱱᱟ ᱟᱥᱤᱨᱵᱟᱫᱽ ᱛᱮᱠᱚ ᱦᱮᱡ ᱮᱱᱟ ᱫᱚ, ᱮᱠᱫᱚᱢ ᱰᱷᱮᱝᱠᱟᱱᱟᱞ ᱫᱤᱥᱚᱢ ᱠᱚ ᱦᱮᱡ ᱮᱱᱟ᱾ ᱛᱚ ᱱᱚᱣᱟ ᱠᱚᱨᱮ ᱰᱷᱮᱝᱠᱟᱱᱟᱞ ᱨᱮ ᱥᱟᱱᱛᱟᱲ ᱜᱮ ᱵᱟᱠᱚ ᱛᱟᱦᱮᱸ ᱠᱟᱱᱟ, ᱥᱟᱱᱛᱟᱲ ᱜᱮ ᱵᱟᱠᱚ ᱛᱟᱦᱮᱸ ᱠᱟᱱᱟ᱾ ᱛᱟᱦᱮᱸ ᱠᱟᱱᱟ ᱠᱚ ᱠᱟᱹᱴᱱᱤ, ᱯᱩᱥᱤ, ᱵᱷᱟᱫᱩᱥᱮ, ᱞᱮᱴᱠᱚᱱᱟ, ᱮᱸᱰᱮ ᱠᱚ ᱛᱟᱦᱮᱸ ᱠᱟᱱᱟ᱾ ᱥᱟᱱᱛᱟᱲ ᱛᱤᱥᱨᱤ ᱩᱱᱠᱩ ᱫᱚᱠᱚ ᱦᱮᱡ ᱟᱠᱟᱱᱟ᱾ ᱟᱨ ᱰᱷᱮᱝᱠᱟᱱᱟᱞ ᱵᱚᱞᱛᱮ ᱵᱟᱠᱚ ᱦᱮᱡ ᱟᱠᱟᱱᱟ᱾ ᱚᱱᱟ ᱫᱚ ᱞᱟᱛᱟᱨ ᱠᱤᱧᱡᱷᱤᱨ ᱠᱚ ᱢᱮᱛᱟᱜ ᱠᱟᱱᱟ ᱱᱚᱣᱟ ᱵᱷᱟᱫᱩᱥᱮ ᱠᱟᱹᱴᱱᱤ ᱠᱚᱫᱚ᱾ ᱛᱚᱵᱮ ᱚᱱᱠᱟ ᱛᱮᱠᱚ ᱦᱮᱡ ᱮᱱᱟ ᱫᱚ ᱚᱸᱰᱮ ᱠᱚ ᱦᱮᱡ ᱛᱩᱯᱩᱫ ᱮᱱᱟ ᱠᱟᱹᱴᱱᱤ ᱨᱮ᱾ ᱠᱟᱹᱴᱱᱤ ᱠᱚ ᱦᱮᱡ ᱛᱩᱯᱩᱫ ᱮᱱ ᱠᱷᱟᱱ, ᱚᱱᱮᱱ ᱠᱚ ᱢᱮᱛᱟᱣ ᱠᱟᱱᱟ, "ᱱᱚᱜᱼᱚᱭ ᱥᱟᱠᱟᱢ ᱞᱮ ᱟᱹᱜᱩ ᱟᱠᱟᱫᱼᱟ, ᱥᱟᱠᱟᱢ ᱢᱟᱠᱚ ᱟᱹᱜᱩ ᱛᱚᱨᱟ ᱟᱠᱟᱫᱼᱟ, ᱡᱟᱦᱟᱸ ᱱᱚᱰᱮ ᱠᱷᱚᱱ ᱥᱚᱝᱠᱚᱨ ᱯᱨᱚᱥᱟᱫᱽ ᱫᱮᱣ ᱡᱟᱦᱟᱸᱭ ᱤᱭᱟᱹ ᱞᱮᱫᱼᱟᱭ, ᱟᱲᱟᱜ ᱞᱮᱫᱼᱟ, ᱚᱱᱟ ᱥᱟᱠᱟᱢ ᱢᱟᱠᱚ ᱟᱹᱜᱩ ᱟᱠᱟᱫᱼᱟ, ᱱᱚᱜᱼᱚᱭ ᱢᱟ, ᱮ ᱵᱟᱵᱟ, ᱥᱟᱹᱨᱤ ᱜᱮ ᱫᱚ ᱰᱷᱮᱝᱠᱟᱱᱟᱞ ᱢᱟ ᱦᱟᱥᱟ ᱧᱟᱢᱚᱜ ᱠᱟᱱ ᱜᱮᱭᱟ ᱯᱨᱚᱠᱨᱤᱛᱤ ᱨᱮ, ᱯᱨᱚᱠᱨᱤᱛᱤ ᱨᱮ ᱰᱷᱮᱝᱠᱟᱱᱟᱞ ᱦᱟᱥᱟ ᱧᱟᱢᱚᱜ ᱠᱟᱱ ᱜᱮᱭᱟ ᱢᱮᱱᱛᱮ ᱚᱱᱟ ᱢᱟ ᱱᱟᱜ ᱚᱞ ᱟᱠᱟᱫᱼᱟᱭ᱾" ᱟᱪᱪᱷᱟ, ᱮᱱᱠᱷᱟᱱ ᱠᱚ ᱦᱮᱡ ᱮᱱᱟ ᱠᱚ, ᱩᱱᱠᱩ ᱯᱨᱚᱡᱟ ᱛᱟᱵᱚᱱ ᱠᱚ ᱦᱮᱡ ᱮᱱᱟ ᱵᱟᱵᱚᱱᱦᱟᱴᱤ ᱠᱷᱚᱱ᱾ ᱠᱟᱹᱴᱱᱤ ᱨᱮ ᱠᱚ ᱦᱮᱡ ᱡᱟᱨᱣᱟᱭᱮᱱᱟ ᱟᱹᱰᱤ ᱥᱟᱸᱜᱮ ᱯᱨᱚᱡᱟ᱾ ᱮᱱᱠᱷᱟᱱ ᱢᱮᱛᱟᱣ ᱠᱟᱱᱟ, "ᱱᱚᱜᱼᱚᱭ ᱥᱟᱠᱟᱢ ᱧᱮᱞ ᱯᱮ ᱢᱟ, ᱚᱠᱟ ᱠᱚᱨᱮ ᱡᱟᱭᱜᱟ ᱢᱮᱱᱟᱜᱼᱟ, ᱡᱟᱭᱜᱟ ᱢᱮᱱᱟᱜ ᱜᱮ ᱠᱚ ᱢᱮᱱᱟᱜᱼᱟ, ᱡᱚᱝᱜᱚᱞ ᱢᱮᱱᱟᱜᱼᱟ, ᱛᱚᱵᱮ ᱞᱮ ᱟᱹᱭᱩᱨ ᱯᱮᱭᱟ, ᱧᱮᱞ ᱯᱮ, ᱚᱠᱟ ᱡᱟᱭᱜᱟ ᱠᱚ ᱠᱩᱥᱤᱭᱟᱜᱼᱟ ᱚᱱᱟ ᱠᱚᱨᱮ ᱵᱩᱥᱤ ᱯᱮ᱾" ᱚᱱᱠᱟᱛᱮ ᱛᱟᱭᱚᱢ ᱩᱱᱤ ᱨᱟᱡᱟ ᱚᱱᱟ ᱢᱟᱱᱮ ᱪᱮᱫ ᱮ ᱰᱤᱜᱽᱞᱟᱹ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾